ᱦᱟᱦᱟᱲᱟ ᱜᱮ ᱵᱮᱣᱨᱟ, ᱟᱹᱫᱤᱵᱟᱹᱥᱤ ᱯᱟᱹᱴᱷᱩᱣᱟᱹ ᱛᱮᱦᱮᱧ ᱟᱠᱚᱣᱟᱜ ᱟᱜᱟᱢ ᱢᱟᱨᱥᱟᱞ ᱞᱟᱹᱜᱤᱫ ᱛᱮ ᱫᱩᱲᱩᱵ ᱢᱮᱱᱟᱜ ᱠᱚᱣᱟ ᱨᱮᱦᱲᱟ ᱨᱮ, ᱡᱟᱦᱟᱸ ᱛᱮ ᱪᱮ ᱦᱟᱹᱯᱤᱫ ᱟᱠᱟᱫ ᱟᱠᱚ ᱟᱹᱫᱤᱵᱟᱹᱥᱤ ᱩᱛᱱᱟᱹᱣ ᱜᱟᱶᱛᱟ, ITDA, Rairangpur. ᱵᱮᱣᱨᱟ ᱠᱷᱚᱱ ᱛᱩᱢᱟᱹᱞ, ᱟᱹᱫᱤᱵᱟᱹᱥᱤ ᱩᱛᱱᱟᱹᱣ ᱜᱟᱶᱛᱟ ᱨᱟᱭᱨᱚᱝᱯᱩᱨ, ITDA ᱯᱟᱦᱴᱟ ᱥᱮᱫ ᱠᱷᱚᱱ ᱟᱹᱫᱤᱵᱟᱹᱥᱤ ᱯᱟᱹᱴᱷᱩᱣᱟᱹ ᱠᱚ ᱵᱤᱱᱟᱹ ᱜᱚᱱᱚᱝ ᱛᱮ ANM, GNM, D pharmacy ᱞᱮᱠᱟᱱ ᱥᱟᱛᱟᱢ ᱠᱚ ᱤᱛᱩᱱᱚᱜ ᱞᱟᱹᱜᱤᱫ ᱛᱮ ᱫᱟᱣ ᱠᱚ ᱮᱢᱟᱫ ᱠᱚ ᱛᱟᱦᱮᱱ᱾ ᱢᱮᱱᱠᱷᱟᱱ ᱫᱩᱠ ᱨᱮᱭᱟᱜ ᱠᱟᱛᱷᱟ, ᱱᱤᱛᱚᱜ ᱟᱹᱫᱤᱵᱟᱹᱥᱤ ᱯᱟᱹᱴᱷᱩᱣᱟᱹ ᱠᱚ ᱚᱱᱟ ᱟᱠᱚᱣᱟᱜ ᱚᱨᱡᱚ ᱞᱮᱠᱟᱛᱮ ᱵᱤᱨᱫᱟᱹᱜᱟᱲ ᱩᱱᱠᱩ ᱠᱚ ᱯᱟᱹᱴᱷᱩᱣᱟᱹ ᱥᱤᱫ ᱥᱟᱠᱟᱢ ᱚᱠᱛᱚ ᱯᱚᱞᱚᱢᱚᱜ ᱠᱟᱱ ᱨᱮᱦᱚᱸ ᱱᱤᱛᱚᱜ ᱫᱷᱟᱹᱨᱤᱡ ᱛᱮ ᱵᱟᱝ ᱮ ᱪᱟᱞ ᱟᱠᱟᱣᱟᱫ ᱠᱚᱣᱟ᱾ ᱯᱟᱹᱴᱷᱩᱣᱟᱹ ᱴᱷᱮᱱ ᱠᱷᱚᱱ ᱛᱩᱢᱟᱹᱞ ᱵᱮᱣᱨᱟ, ANM, GNM, D pharmacy course fee, ITDA Rairangpur ᱫᱚ ᱤᱱᱥᱴᱤᱴᱤᱭᱩᱴ ᱵᱟᱝᱢᱟ ᱵᱤᱨᱫᱟᱹᱜᱟᱲ ᱴᱷᱮᱱ ᱥᱟᱛᱟᱢ ᱨᱮᱭᱟᱜ ᱠᱟᱹᱣᱰᱤ ᱵᱟᱝ ᱮ ᱫᱟᱠᱷᱚᱞ ᱟᱠᱟᱫᱼᱟ, ᱡᱟᱦᱟᱸᱛᱮ ᱱᱤᱛᱚᱜ ᱩᱱᱠᱩ ᱯᱟᱹᱴᱷᱩᱣᱟᱹ ᱠᱚ ᱟᱠᱚᱣᱟᱜ ᱥᱟᱛᱟᱢ ᱠᱚ ᱤᱛᱩᱱ ᱥᱟᱹᱛ ᱠᱮᱫ ᱨᱮᱦᱚᱸ ᱚᱱᱟ ᱨᱮᱭᱟᱜ ᱥᱤᱫ ᱥᱟᱠᱟᱢ ᱫᱚ ᱵᱤᱨᱫᱟᱹᱜᱟᱲ ᱠᱷᱚᱱ ᱵᱟᱝ ᱠᱚ ᱧᱟᱢ ᱫᱟᱲᱮᱭᱟᱜ ᱠᱟᱱᱟ᱾ ITDA ᱨᱟᱭᱨᱚᱝᱯᱩᱨᱟᱜ ᱟᱹᱫᱤᱵᱟᱹᱥᱤ ᱯᱟᱹᱴᱷᱩᱣᱟᱹ ᱠᱚ ᱪᱮᱛᱟᱱ ᱨᱮ ᱱᱚᱝᱠᱟᱱ ᱠᱷᱟᱢᱠᱷᱮᱭᱟᱞ ᱠᱟᱹᱢᱤ ᱵᱤᱨᱳᱫᱷ ᱛᱮ ᱯᱟᱹᱴᱷᱩᱣᱟᱹ ᱠᱚ ᱱᱚᱣᱟ ᱚᱠᱛᱚ ᱨᱮ ITDA Rairangpur office ᱫᱩᱣᱟᱹᱨ ᱦᱟᱹᱯᱤᱫ ᱛᱮᱠᱚ ᱵᱚᱲᱦᱮ ᱟᱠᱟᱱᱟ᱾ ᱴᱳᱴᱟᱞ 32 ᱜᱤᱫᱽᱨᱟᱹ ᱠᱷᱚᱱᱟᱜ 29 ᱯᱤᱞᱟ ᱢᱮᱱᱟᱜ ᱞᱮᱭᱟ᱾ ᱛᱟᱨᱯᱚᱨᱮ ᱡᱚᱛᱚ ᱫᱤᱱ ᱜᱮᱠᱚ ᱢᱮᱛᱟ ᱞᱮ ᱠᱟᱱᱟ, ᱥᱟᱨᱴᱤᱯᱷᱤᱠᱮᱴ ᱞᱮ ᱮᱢᱟ ᱯᱮᱭᱟ᱾ ᱟᱨ ᱛᱟᱨᱯᱚᱨᱮ ᱦᱟᱹᱱᱤ ᱡᱟᱦᱟᱸ ᱟᱞᱮ ST SC development officer ᱥᱟᱨ ᱦᱚᱸᱞᱮ ᱫᱮᱠᱷᱟ ᱞᱮᱫᱮᱭᱟ᱾ ᱛᱟᱨᱯᱚᱨᱮ ᱡᱚᱛᱚ ᱥᱟᱨ ᱠᱚ ᱢᱮᱱᱮᱫᱼᱟ, ᱮᱢᱟ ᱯᱮᱭᱟᱞᱮ, ᱮᱢᱟ ᱯᱮᱭᱟᱞᱮ, ᱱᱤᱛ ᱦᱟᱹᱵᱤᱡ ᱛᱮ ᱪᱮᱫ ᱦᱚᱸ ᱵᱟᱠᱚ ᱠᱚᱨᱟᱣ ᱫᱟᱲᱮᱭᱟᱞᱮ ᱠᱟᱱᱟ᱾ ᱡᱩᱫᱤ ᱞᱟᱥᱴ ᱨᱮᱦᱚᱸ ᱟᱞᱮ ᱵᱟᱠᱚ ᱮᱢᱟ ᱞᱮᱭᱟ ᱥᱟᱨᱴᱤᱯᱷᱤᱠᱮᱴ, ᱤᱱᱟᱹ ᱠᱷᱟᱱ ᱟᱛᱢᱚᱦᱚᱛᱭᱟᱭᱟᱞᱮ ᱢᱮᱱᱛᱮ ᱡᱚᱛᱚ ᱜᱤᱫᱽᱨᱟᱹ ᱥᱚᱝᱠᱚᱞᱯᱚ ᱞᱮ ᱤᱫᱤᱭᱟ᱾ ᱤᱧ ITDA through ᱠᱷᱚᱱ GNM ᱯᱟᱲᱦᱟᱣ ᱵᱟᱠᱷᱨᱟ ᱵᱷᱩᱵᱽᱱᱮᱥᱚᱨ ᱦᱟᱭᱴᱮᱠ ᱟᱨ ᱵᱷᱟᱵᱟ ᱥᱠᱩᱞ ᱚᱯᱷ ᱱᱟᱨᱥᱤᱝ ᱞᱮ ᱪᱟᱞᱟᱣ ᱞᱮᱱ ᱛᱟᱦᱮᱸᱫ᱾ ᱤᱧ ᱞᱮᱠᱟ ᱟᱨᱦᱚᱸ ᱜᱮ ᱢᱮᱱᱟᱜ ᱠᱚᱣᱟ ᱠᱩᱲᱤ ᱠᱚᱲᱟ ᱜᱤᱫᱽᱨᱟᱹ ᱠᱚ, ᱡᱟᱦᱟᱸ ᱯᱚᱨᱮ ᱢᱟᱱᱮ 32 ᱡᱚᱱ ᱜᱤᱫᱽᱨᱟᱹ ᱞᱮ ᱛᱟᱦᱮᱸ ᱠᱟᱱᱟ, ᱚᱱᱟ ᱠᱷᱚᱱ 29 ᱡᱚᱱ ᱫᱚᱞᱮ ᱯᱟᱥ ᱟᱣᱩᱴ ᱟᱠᱟᱱᱟ᱾ ᱱᱤᱛᱚᱜ ᱫᱷᱟᱹᱵᱤᱡ ᱛᱮ ᱯᱟᱥ ᱟᱣᱩᱴ ᱯᱚᱨᱮ 2 ᱥᱮᱨᱢᱟ ᱦᱩᱭ ᱟᱠᱟᱱᱟ᱾ GNM ᱜᱤᱫᱽᱨᱟᱹ ᱠᱚᱣᱟᱜ 1 ᱥᱮᱨᱢᱟ, ANM ᱠᱩᱲᱤ ᱠᱚᱣᱟᱜ 2 ᱥᱮᱨᱢᱟ ᱦᱩᱭ ᱟᱠᱟᱱᱟ᱾ ᱮᱱ ᱨᱮᱦᱚᱸ ᱜᱮ ᱟᱞᱮ ᱥᱟᱨᱴᱤᱯᱷᱤᱠᱮᱴ ᱠᱤ ᱨᱮᱡᱤᱥᱴᱨᱮᱥᱚᱱ ᱱᱚᱢᱵᱚᱨ ᱪᱮᱫ ᱦᱚᱸ ᱵᱟᱞᱮ ᱧᱟᱢ ᱫᱟᱲᱮᱭᱟᱜ ᱠᱟᱱᱟ, ᱡᱟᱦᱟᱸ ᱯᱚᱨᱮ ᱢᱮᱱᱴᱟᱞᱤ ᱟᱹᱰᱤ ᱡᱳᱨ ᱞᱮ ᱦᱟᱨᱟᱥᱢᱮᱱᱴᱚᱜ ᱠᱟᱱᱟ᱾ ITDA ᱫᱟᱹᱲ ᱫᱟᱹᱲ ᱛᱮ ᱫᱤᱱ ᱨᱮ ᱦᱤᱡᱩᱜ ᱥᱮᱱᱚᱜ ᱠᱟᱱᱟ, ᱞᱟᱸᱜᱟ ᱪᱟᱵᱟᱭᱮᱱᱟ᱾ ᱞᱮᱠᱤᱱ ᱱᱩᱠᱩ ᱠᱚ ᱢᱮᱱᱮᱫᱼᱟ ᱡᱚᱛᱚ ᱪᱮᱛᱟᱱ ᱨᱮ ᱠᱟᱹᱢᱤ ᱦᱩᱭᱩᱜᱼᱟ, ᱪᱮᱛᱟᱱ ᱥᱮᱱ ᱠᱷᱚᱱ ᱚᱰᱟᱨ ᱦᱤᱡᱩᱜᱼᱟ, ᱛᱚᱵᱮ ᱩᱛᱟᱹᱨ ᱟᱞᱮ ᱡᱟᱦᱟᱱᱟᱜ ᱪᱮᱠᱟ ᱫᱟᱲᱮᱭᱟᱜᱼᱟ ᱞᱮ᱾ ᱡᱟᱦᱟᱸ ᱯᱚᱨᱮ ᱠᱤ ᱟᱞᱮ ST SC chairman ᱩᱱᱤ ᱦᱚᱸᱞᱮ ᱞᱟᱹᱭ ᱞᱮᱫᱮᱭᱟ, ᱟᱹᱰᱤ ᱱᱮᱛᱟ ᱢᱚᱱᱛᱨᱤ ᱴᱷᱮᱱ ᱦᱚᱸᱞᱮ ᱪᱟᱞᱟᱣ ᱞᱮᱱ ᱜᱮᱭᱟ, ᱮᱱ ᱨᱮᱦᱚᱸ ᱟᱞᱮᱭᱟᱜ ᱠᱟᱹᱢᱤ ᱪᱮᱫ ᱦᱚᱸ ᱵᱟᱭ ᱪᱮᱠᱟ ᱫᱟᱲᱮᱭᱟᱜ ᱠᱟᱱᱟ᱾ ᱟᱞᱮ ᱢᱮᱱᱴᱟᱞᱤ ᱞᱮ ᱯᱩᱨᱟᱹ ᱠᱚ ᱦᱮᱨᱟᱥᱢᱮᱱᱴ ᱮᱫ ᱞᱮᱭᱟ, ᱩᱱᱟᱹᱜ ᱞᱮ ᱠᱚᱥᱴᱚᱜ ᱠᱟᱱᱟ, ᱚᱠᱟᱨᱮ ᱞᱟᱹᱭ ᱦᱚᱸ ᱵᱟᱞᱮ ᱞᱟᱹᱭ ᱫᱟᱲᱮᱭᱟᱜ ᱠᱟᱱᱟ ᱪᱮᱫ ᱦᱚᱸ ᱵᱟᱝᱟ᱾ ᱚᱱᱟ ᱯᱚᱨᱮ ᱛᱮᱦᱮᱧ ITDA ᱞᱮ ᱪᱟᱹᱵᱷᱤ ᱟᱠᱟᱫᱼᱟ᱾ ᱟᱨ ᱡᱩᱫᱤ ᱱᱚᱣᱟ ᱟᱞᱮᱭᱟᱜ ᱥᱚᱢᱟᱫᱷᱟᱱ ᱵᱟᱭ ᱦᱩᱭᱩᱜᱼᱟ, ᱮᱱᱠᱷᱟᱱ ᱱᱤᱦᱟᱹᱛᱤ ᱟᱞᱮ ᱫᱚ ᱜᱩᱡᱩᱜᱼᱟ᱾ ᱵᱮᱣᱨᱟ ᱛᱩᱢᱟᱹᱞ ᱨᱮ ᱨᱟᱭᱨᱚᱝᱯᱩᱨ ᱠᱷᱚᱱ ᱞᱩᱜᱩ ᱥᱚᱨᱮᱱ, ᱥᱟᱨᱱᱟ ᱢᱤᱰᱤᱭᱟ᱾